ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ, ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱠᱟᱹᱴᱤᱡ ᱤᱧ ᱥᱟᱡᱟᱣ ᱞᱮᱱᱟ, ᱦᱚᱪᱪᱷᱮ ᱥᱚᱨᱴ ᱵᱷᱤᱰᱤᱭᱳᱧ ᱠᱚᱨᱟᱣ ᱠᱮᱭᱟ ᱢᱮᱱᱛᱮ᱾ ᱱᱚᱜᱼᱚᱭ ᱥᱟᱡᱟᱣ ᱠᱟᱹᱱᱟᱹᱧ, ᱪᱮᱫ ᱞᱮᱠᱟ ᱧᱮᱞᱚᱜ ᱠᱟᱱᱟ ᱞᱟᱹᱭ ᱯᱮ᱾ ᱟᱨ ᱦᱚᱪᱪᱷᱮ ᱚᱱᱛᱮ ᱨᱮ ᱵᱟᱵᱟᱧ ᱨᱚᱲᱟᱭ ᱠᱟᱱ ᱛᱟᱦᱮᱸᱫ, ᱵᱮᱨᱮᱫ ᱜᱮ ᱛᱟᱦᱮᱸ ᱠᱟᱱᱟᱭ᱾ ᱡᱚᱠᱷᱚᱱ ᱵᱟᱸᱫᱮᱢ ᱠᱟᱱ ᱛᱟᱦᱮᱸᱫ, ᱩᱱ ᱫᱚᱭ ᱡᱟᱹᱯᱤᱫ ᱞᱮᱫᱟ᱾ ᱫᱤᱭᱮ ᱥᱟᱹᱛ ᱦᱩᱭ ᱠᱟᱱ ᱛᱤᱧᱟᱹ, ᱟᱫᱚᱭ ᱵᱮᱨᱮᱫ ᱟᱠᱟᱱᱟ᱾ ᱱᱚᱜᱼᱚᱭ ᱱᱚᱛᱮ ᱦᱚᱪᱪᱷᱮ ᱵᱟᱵᱟᱧ ᱨᱚᱲᱟᱭ ᱠᱟᱱ ᱜᱮᱭᱟ ᱟᱨ ᱵᱟᱵᱟ ᱜᱳᱞᱮᱫ ᱛᱟᱦᱮᱸᱫ ᱮ, ᱳᱭ ᱡᱚᱱᱱᱚᱧ ᱦᱮᱢ ᱠᱮᱫᱮᱭᱟ᱾ ᱡᱟᱹᱯᱤᱫ ᱥᱟᱱᱟᱭᱮ ᱠᱟᱱᱟ ᱢᱚᱱᱮ ᱦᱚᱭ, ᱟᱸᱜᱚᱵ ᱫᱟᱭ ᱟᱹᱰᱤ ᱡᱳᱨ᱾ ᱡᱟᱹᱯᱤᱫ ᱜᱚᱫ ᱠᱟᱭ ᱜᱤᱧ᱾ ᱵᱷᱤᱰᱤᱭᱳ ᱠᱚᱨᱟᱣ ᱫᱚ ᱦᱩᱭᱩᱜ ᱛᱤᱧ ᱪᱚ ᱵᱟᱝ ᱪᱚ ᱡᱟᱹᱱᱤ ᱱᱤ᱾ ᱠᱚᱨᱟᱣ ᱫᱟᱲᱮᱭᱟᱜ ᱟᱹᱧ ᱥᱮ ᱵᱟᱝ ᱱᱟᱜ ᱠᱷᱟᱱ, ᱛᱤᱱ ᱜᱷᱟᱹᱲᱤᱡ ᱮ ᱵᱮᱸᱜᱮᱫ ᱠᱟᱜ ᱠᱟᱱᱟᱭ ᱥᱮ ᱡᱟᱹᱯᱤᱫ ᱫᱟᱭ᱾ ᱵᱮᱸᱜᱮᱫ ᱛᱟᱦᱮᱸ ᱞᱮᱱᱠᱷᱟᱱ ᱵᱟᱹᱜᱤ ᱦᱚᱸ ᱵᱟᱝ ᱜᱟᱱᱚᱜᱼᱟ᱾ ᱟᱨ ᱵᱟᱵᱟ ᱪᱷᱟᱲᱟ ᱤᱧ ᱫᱚ ᱵᱷᱟᱜᱮ ᱜᱮ ᱵᱟᱹᱧ ᱵᱩᱡᱟ ᱵᱟᱹᱜᱤ ᱦᱚᱴᱚ ᱠᱟᱛᱮ ᱵᱷᱤᱰᱤᱭᱳ ᱠᱚᱨᱟᱣ ᱦᱚᱸ᱾ ᱡᱟᱹᱯᱤᱫ ᱞᱮᱠᱷᱟᱱ ᱴᱷᱤᱠ ᱜᱮᱭᱟ, ᱟᱨ ᱵᱟᱭ ᱡᱟᱹᱯᱤᱫ ᱞᱮᱠᱷᱟᱱ ᱵᱟᱝ ᱠᱚᱨᱟᱣ ᱜᱮ ᱵᱷᱟᱜᱮᱭᱟ᱾ ᱚᱠᱟ ᱥᱮᱫ ᱵᱚᱞᱚ ᱠᱚᱜᱼᱟᱭ ᱠᱷᱟᱴ ᱞᱟᱛᱟᱨ ᱠᱚᱨᱮ, ᱵᱟᱠᱷᱟᱱ ᱤᱭᱟᱹ ᱵᱚᱦᱚᱜ ᱤᱧ ᱟᱲᱟᱜ ᱞᱮᱫ ᱛᱟᱦᱮᱸ, ᱦᱚᱞᱟ ᱠᱷᱚᱱ ᱵᱟᱹᱧ ᱛᱚᱞ ᱞᱮᱫ ᱛᱟᱦᱮᱸ᱾ ᱛᱚᱞ ᱠᱟᱛᱮ ᱜᱮ ᱥᱟᱢᱴᱟᱣ ᱧᱚᱜ ᱛᱟᱦᱮᱱ ᱯᱮ᱾ ᱪᱮᱫ ᱞᱟᱹᱜᱤᱫ ᱛᱟᱭᱟ? ᱮ ᱥᱳᱱᱟ, ᱵᱟᱵᱟ, ᱚᱠᱟᱛᱮ ᱪᱟᱞᱟᱣ ᱠᱟᱱᱟ? ᱫᱮᱞᱟ, ᱱᱟᱛᱮ ᱫᱮᱞᱟ, ᱵᱤᱪᱷᱱᱟᱹ ᱥᱮᱫ ᱫᱮᱞᱟ᱾ ᱱᱟᱛᱮ ᱠᱚᱭᱚᱜ ᱢᱮ᱾ ᱫᱮᱞᱟ, ᱫᱮᱞᱟ, ᱪᱤᱞᱤ ᱪᱚ ᱠᱚᱭᱚᱜ ᱠᱟᱫᱮᱭᱟ ᱚᱱᱛᱮ ᱨᱮ᱾ ᱫᱮᱞᱟ᱾ ᱳᱭ, ᱳᱭ ᱥᱳᱱᱟ, ᱫᱮᱞᱟ ᱳᱭ, ᱱᱟᱛᱮ ᱫᱮᱞᱟ᱾ ᱮᱭ ᱵᱟᱵᱟ, ᱠᱟᱹᱴᱤᱡ ᱦᱚᱸ ᱵᱟᱭ ᱠᱚᱭᱚᱜ ᱫᱟ ᱱᱚᱛᱮ ᱜᱮ᱾ ᱪᱮ ᱟᱞᱢᱟᱨᱤ ᱨᱮᱢ ᱵᱚᱞᱚᱱᱟ? ᱡᱚᱠᱷᱚᱱ ᱟᱞᱢᱟᱨᱤᱧ ᱠᱷᱩᱞᱟᱹᱣ, ᱩᱱ ᱥᱚᱢᱚᱭ ᱫᱚᱢᱮ ᱠᱚᱭᱚᱜ ᱠᱟᱜᱼᱟᱭ᱾ ᱫᱮᱞᱟ᱾ ᱦᱮᱭ᱾ ᱦᱟᱭ, ᱦᱟᱭ, ᱦᱟᱭ᱾ ᱱᱟᱛᱮ ᱦᱤᱡᱩᱜ ᱢᱮ, ᱠᱚᱭᱚᱜ ᱢᱮ᱾ ᱦᱮᱭ, ᱦᱮᱭ, ᱤ ᱵᱟᱵᱟᱞᱤ᱾ ᱫᱮᱞᱟ᱾ ᱱᱟᱛᱮ ᱫᱮᱞᱟ᱾ ᱤᱧ ᱫᱚ ᱵᱟᱭ ᱠᱚᱭᱚᱜ ᱠᱟᱱᱟ, ᱛᱤ, ᱛᱤ ᱠᱚᱭᱚᱜ ᱫᱟ, ᱛᱤ᱾ ᱫᱮᱞᱟ, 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 ᱫᱮᱞᱟ᱾ ᱫᱮᱞᱟ, ᱥᱟᱵ ᱢᱮ, ᱥᱟᱵ ᱢᱮ, ᱤᱧᱟᱹᱜ ᱛᱤ ᱥᱟᱵ ᱢᱮ᱾ ᱪᱷᱟ, ᱪᱷᱟ, ᱪᱷᱟ᱾ ᱪᱷᱟ, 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 ᱪᱷᱟ᱾ ᱚᱠᱟᱨᱮ ᱡᱟᱸᱜᱟᱭ ᱫᱚᱦᱚ ᱟᱠᱟᱫ ᱛᱟᱭᱟ? ᱤ ᱵᱟᱵᱟ ᱨᱮ, ᱡᱟᱸᱜᱟ ᱚᱠᱟᱨᱮ ᱫᱚᱦᱚ ᱟᱠᱟᱫ ᱛᱟᱭᱟᱭ? ᱫᱤᱞᱟ, ᱱᱟᱛᱮ ᱫᱤᱞᱟ, ᱱᱟᱛᱮ ᱫᱤᱞᱟ, ᱫᱤᱞᱟ ᱯᱟᱞᱴᱤ ᱦᱤᱡᱩᱜ ᱢᱮ᱾ ᱫᱤᱞᱟ, ᱫᱤᱞᱟ ᱥᱳᱱᱟ ᱦᱟᱲᱟᱢ᱾ ᱤᱧ ᱵᱮᱞᱮᱧ ᱵᱷᱟᱹᱡᱤᱭᱟ ᱟᱨ ᱫᱟᱠᱟᱧ ᱡᱚᱢᱟ᱾ ᱮᱱᱟᱱ ᱠᱷᱚᱱᱤᱧ ᱡᱟᱹᱯᱤᱫ ᱦᱚᱪᱚᱭᱮ ᱠᱟᱱᱟ, ᱡᱟᱹᱯᱤᱫ ᱜᱮ ᱵᱟᱭ ᱡᱟᱹᱯᱤᱫ ᱮᱫᱟ᱾ ᱵᱟᱹᱜᱤ ᱦᱚᱴᱚ ᱦᱚᱸ ᱵᱟᱝ ᱜᱟᱱᱚᱜᱼᱟ᱾ ᱪᱤᱠᱟᱹ ᱧᱮᱞ ᱠᱮᱫᱮᱭᱟ ᱯᱮ ᱛᱚ, ᱚᱱᱛᱮ ᱪᱤᱠᱟᱹ ᱵᱚᱞᱚ ᱞᱮᱱᱟ ᱟᱞᱢᱟᱨᱤ ᱞᱟᱛᱟᱨ ᱥᱮᱫ ᱨᱮ᱾ ᱮᱠᱞᱟ ᱵᱟᱹᱜᱤ ᱦᱚᱴᱚ ᱦᱚᱸ ᱵᱟᱝ ᱜᱟᱱᱚᱜᱼᱟ᱾ ᱪᱮᱠᱟ ᱪᱤᱠᱟᱹᱛᱤᱧ ᱤᱥᱤᱱᱟ ᱚᱱᱟᱜᱮ᱾ ᱵᱮᱸᱜᱮᱫ ᱛᱟᱦᱮᱸ ᱨᱮᱫᱚ ᱚᱠᱟ ᱥᱮᱫ ᱦᱚᱸ ᱜᱮ ᱵᱟᱝ ᱪᱟᱞᱟᱣ ᱜᱟᱱᱚᱜᱼᱟ᱾ ᱱᱚᱜᱼᱚ ᱱᱚᱝᱠᱟ ᱦᱟᱱᱛᱮ ᱱᱟᱛᱮ ᱵᱚᱞᱚ ᱠᱟᱛᱮ ᱛᱷᱤᱨ ᱠᱚᱜᱼᱟ, ᱦᱟᱱᱛᱮ ᱱᱟᱛᱮ ᱵᱚᱞᱚ ᱠᱚᱜᱼᱟ᱾ ᱥᱳᱱᱟ ᱦᱟᱲᱟᱢ, ᱥᱳᱱᱟ ᱦᱟᱲᱟᱢ ᱧᱩᱨᱩᱭ ᱪᱮᱥᱴᱟᱭᱮᱫᱟ, ᱟᱨᱦᱚᱸ ᱧᱩᱨᱩᱭ ᱪᱮᱥᱴᱟᱭᱮᱫᱟ᱾ ᱮᱭ! ᱤ ᱵᱟᱵᱟ ᱨᱮ! ᱛᱤᱱ ᱫᱤᱱ ᱯᱚᱨᱮ ᱫᱟᱹᱞ ᱨᱮ ᱫᱮᱡ ᱠᱟᱱᱟᱭ ᱭᱟ᱾ ᱪᱷᱟᱜ ᱫᱟᱲᱮᱭᱟᱜ ᱠᱟᱱᱟ ᱚᱱᱟ ᱠᱚ? ᱦᱟᱱᱮ ᱡᱚᱠᱷᱚᱱ ᱪᱷᱟᱹᱴᱭᱟᱹᱨ ᱦᱩᱭ ᱠᱟᱱ ᱛᱟᱭᱟ, ᱩᱱ ᱥᱚᱢᱚᱭ ᱨᱮ ᱫᱮᱡ ᱟᱠᱟᱱᱟᱭ, ᱟᱨ ᱫᱚ ᱵᱟᱭ ᱫᱮᱡ ᱟᱠᱟᱱᱟ᱾ ᱦᱮᱡ ᱠᱟᱛᱮ ᱦᱚᱸ ᱵᱟᱹᱧ ᱫᱮᱡ ᱟᱠᱟᱫᱮᱭᱟ ᱥᱳᱱᱟ ᱦᱟᱲᱟᱢ, ᱦᱮᱸ ᱥᱮ ᱵᱟᱵᱟ? ᱫᱳᱞᱞᱳᱲ ᱜᱮ ᱵᱟᱹᱧ ᱫᱮᱡ ᱟᱠᱟᱫᱮᱭᱟ᱾ ᱟᱨ ᱱᱚᱜᱼᱚᱭ ᱛᱮᱦᱮᱧ ᱫᱮᱡ ᱠᱟᱛᱮ ᱜᱚᱴᱟ ᱠᱩᱞᱦᱤᱧ ᱟᱥᱮᱱ ᱠᱮᱫᱮᱭᱟ᱾ ᱚᱱᱟ ᱠᱚᱨᱮ ᱞᱟᱜᱟ ᱵᱟᱲᱟᱭᱮᱫ ᱛᱟᱦᱮᱸᱫ ᱞᱤᱧ, ᱢᱟᱱᱮ ᱟᱨᱠᱤ ᱟᱹᱪᱩᱨ ᱵᱟᱲᱟ ᱟᱹᱜᱩ ᱠᱮᱫᱮᱭᱟᱹᱧ ᱚᱱᱟ ᱠᱚᱨᱮ᱾ ᱟᱨ ᱱᱩᱠᱩ ᱫᱚ ᱡᱷᱚᱛᱚ ᱥᱠᱩᱞ ᱪᱟᱞᱟᱣ ᱨᱮᱰᱤ, ᱠᱳᱥᱤᱠ ᱨᱮᱰᱤ ᱠᱟᱱᱟ, ᱚᱱᱛᱮ ᱨᱮ ᱟᱞᱮ ᱪᱷᱩᱛᱨᱟᱹ ᱢᱮᱱᱟᱭ ᱛᱟᱞᱮᱭᱟ, ᱩᱱᱤ ᱦᱚᱸᱭ ᱨᱮᱰᱤᱜ ᱠᱟᱱᱟ᱾ ᱟᱨ ᱥᱩᱨᱚ ᱫᱚ ᱱᱚᱰᱮ ᱵᱟᱭ ᱛᱟᱦᱮᱱ ᱜᱮᱭᱟ᱾ ᱟᱞᱚᱭ ᱚᱱᱠᱟᱭᱟ, ᱜᱷᱚᱪᱮᱜ ᱠᱟᱱᱟᱭ ᱱᱩᱭ᱾ ᱜᱷᱚᱪᱮᱜ ᱠᱟᱱᱟᱭ᱾ ᱱᱚᱰᱮ ᱠᱟᱛᱷᱟ ᱟᱞᱚᱢ ᱞᱟᱹᱭᱟ, ᱳᱭ᱾ ᱧᱮᱞ ᱢᱮ, ᱵᱟᱨ ᱞᱤᱧ ᱵᱚᱞᱚᱱᱟ, ᱨᱮᱭᱟᱲ ᱜᱮ ᱵᱩᱡᱷᱟᱹᱜ ᱠᱟᱱᱟ, ᱥᱤᱥᱤᱨ ᱡᱟᱹᱱᱤᱡ ᱡᱚᱨᱚᱜ ᱠᱟᱱᱟ᱾ ᱵᱟ᱾ ᱡᱷᱚᱛᱚ ᱜᱟᱞ ᱯᱷᱩᱞᱟᱹᱣᱟᱜ ᱯᱮᱭᱟ, ᱠᱳᱥᱤᱠ, ᱯᱨᱚᱛᱷᱚᱢ ᱡᱷᱚᱛᱨᱚ, ᱛᱟᱨᱯᱚᱨᱮ ᱠᱳᱥᱤᱠ, ᱦᱮᱸ, ᱛᱟᱨᱯᱚᱨᱮ ᱥᱩᱵᱷᱚ᱾ ᱤᱧ? ᱟᱢ? ᱦᱮᱸ᱾ ᱛᱟᱨᱯᱚᱨᱮ ᱥᱩᱵᱷᱚ᱾ ᱡᱷᱚᱛᱨᱚ, ᱛᱟᱨᱯᱚᱨ ᱤᱭᱟᱹ, ᱤᱧ ᱫᱟᱫᱟ, ᱛᱟᱨᱯᱚᱨ ᱱᱩᱭ᱾ ᱡᱷᱚᱛᱚ ᱡᱟᱱᱟᱢ ᱯᱷᱩᱞᱟᱹᱣ᱾ ᱤᱧ ᱫᱚ ᱦᱟᱱᱟ ᱚᱱᱛᱮ ᱠᱷᱚᱡ, ᱢᱟᱢᱟ ᱜᱷᱚᱨ ᱠᱷᱚᱡ, ᱚᱱᱟ ᱤᱧ ᱢᱟ ᱪᱤᱱᱤ ᱫᱟᱜ ᱵᱟᱭ ᱜᱩᱞᱟᱹᱣ ᱠᱮᱫᱟ, ᱟᱫᱚ ᱚᱱᱟᱧ ᱧᱩᱭᱮᱫ ᱛᱟᱦᱮᱸᱫ᱾ ᱟᱫᱚ ᱚᱱᱟᱧ ᱧᱩ ᱪᱟᱵᱟ ᱠᱮᱫᱟ, ᱛᱟᱨᱯᱚᱨᱮ ᱚᱱᱛᱮ ᱠᱷᱚᱡ ᱜᱮ ᱟᱫᱚ ᱦᱟᱹᱥᱩᱭᱤᱧ ᱠᱟᱱ ᱛᱟᱦᱮᱸᱫ᱾ ᱦᱟᱹᱥᱩᱭᱮᱢ ᱛᱟᱦᱮᱸᱫ᱾ ᱡᱷᱚᱛᱚ ᱜᱟᱞ ᱯᱷᱩᱞᱟᱹᱣ᱾ ᱯᱩᱱ ᱦᱚᱲ᱾ ᱟᱨ ᱵᱷᱟᱹᱜᱟᱹᱲ ᱦᱚᱸ ᱫᱚᱢᱮ ᱴᱷᱟᱱᱰᱟ ᱞᱟᱜᱟᱣ᱾ ᱯᱩᱱ ᱦᱚᱲ, ᱢᱤᱫ ᱦᱚᱲ᱾ ᱵᱷᱟᱹᱜᱟᱹᱲ ᱦᱚᱸ ᱡᱩᱫᱤ ᱜᱟᱞ ᱯᱷᱩᱞᱟᱹᱜ ᱛᱟᱭᱟ᱾ ᱜᱟᱞ ᱫᱚ ᱵᱟᱝ ᱯᱷᱩᱞᱟᱹᱜ ᱛᱮ ᱱᱤᱛᱚᱜ ᱢᱟᱸᱫᱟ ᱟᱭ ᱵᱚᱨᱚᱝ᱾ ᱠᱤ ᱡᱟᱱᱤ ᱚᱦᱚᱢ ᱞᱟᱹᱭ ᱠᱮᱭᱟ ᱠᱟᱞ ᱯᱷᱩᱞᱟᱹᱣ ᱫᱚ᱾ ᱠᱟᱞ ᱯᱷᱩᱞᱟᱹᱣ ᱫᱚ ᱪᱮᱫ ᱦᱚᱸ ᱵᱟᱝ᱾ ᱮ, ᱡᱚᱢ ᱦᱚᱫ ᱛᱮ ᱥᱠᱩᱞ ᱪᱟᱞᱟᱜ ᱯᱮ ᱫᱚ᱾ ᱦᱮᱸ᱾ ᱫᱚ ᱡᱚᱢ ᱦᱚᱫ ᱯᱮ᱾ ᱮᱭ ᱫᱚ ᱡᱚᱢ ᱠᱟᱜ ᱫᱩᱧ᱾ ᱫᱚ ᱠᱚᱥᱤᱠ ᱫᱚ᱾ ᱫᱚ ᱡᱚᱢ ᱦᱚᱫ ᱯᱮ ᱫᱚ᱾ ᱟᱨ ᱱᱚᱛᱮ ᱨᱮᱫᱚ ᱠᱟᱱᱴᱷᱟᱲ ᱱᱚᱜᱼᱚᱭ ᱞᱮ ᱛᱤᱭᱳᱜ ᱞᱟᱹᱜᱤᱫ ᱦᱚᱪᱪᱷᱮ, ᱠᱟᱱᱴᱷᱟᱲ ᱞᱮ ᱧᱮᱞ ᱮᱫᱟ, ᱤᱧ ᱴᱷᱟᱹᱠᱩᱨ ᱟᱨᱦᱚᱸᱭ ᱧᱮᱞ ᱮᱫᱟ ᱛᱤᱱᱟᱹᱜ ᱜᱟᱱ ᱢᱮᱱᱟᱜᱼᱟ, ᱦᱤᱥᱟᱹᱵ ᱫᱟᱭ᱾ ᱟᱹᱞᱤᱧ ᱫᱚ ᱦᱚᱪᱪᱷᱮ ᱵᱟᱵᱟ ᱛᱟᱹᱞᱤᱧ ᱫᱚ ᱟᱢᱵᱟᱵᱚᱛᱤ ᱥᱚᱢᱚᱭ ᱠᱟᱱᱴᱷᱟᱲ ᱵᱟᱹᱞᱤᱧ ᱡᱚᱢ ᱠᱟᱫᱟ, ᱳᱭ ᱡᱚᱱᱱᱚ ᱡᱚᱢ ᱵᱩᱡᱷᱟᱹᱣ ᱟᱹᱱᱤᱡ ᱠᱟᱱᱟ᱾ ᱟᱨ ᱱᱤᱭᱟᱹ ᱵᱚᱪᱷᱚᱨ ᱢᱟ ᱡᱚᱢ ᱜᱮ ᱵᱟᱹᱞᱤᱧ ᱡᱚᱢ ᱠᱟᱫᱟ ᱠᱟᱱᱴᱷᱟᱲ᱾ ᱳᱭ ᱡᱚᱱᱱᱚ ᱤᱧ ᱵᱟᱹᱧ ᱢᱮᱛᱟᱭ ᱠᱟᱱᱟ ᱢᱤᱫᱴᱮᱱ ᱛᱤᱭᱳᱜ ᱢᱮ, ᱡᱚᱢ ᱦᱩᱭᱩᱜᱼᱟ ᱡᱟᱦᱟᱸ ᱛᱤᱥ ᱜᱮ ᱵᱤᱞᱤᱜᱼᱟ᱾ ᱢᱤᱫᱴᱮᱱ ᱞᱮ ᱛᱤᱭᱳᱜ ᱠᱟᱫᱟ᱾ ᱚᱠᱟ ᱥᱮᱫ ᱠᱚᱭᱚᱜ ᱠᱟᱫᱟ ᱧᱮᱞᱮ ᱢᱮ᱾ ᱵᱷᱟᱹᱜᱟᱹᱱ, ᱴᱟᱹᱜᱟᱹᱱ᱾ ᱚᱠᱟ ᱥᱮᱫ ᱠᱚᱭᱚᱜ ᱠᱟᱫᱟ? ᱟᱨ ᱛᱮᱦᱮᱧ ᱫᱚ ᱦᱚᱪᱪᱷᱮ ᱩᱞ ᱛᱤᱭᱳᱜ ᱨᱮᱱᱟᱜ ᱯᱞᱮᱱ ᱢᱮᱱᱟᱜ ᱛᱟᱞᱮᱭᱟ, ᱱᱟᱜ ᱠᱷᱟᱱ ᱩᱞ ᱞᱮ ᱛᱤᱭᱳᱜ ᱞᱟᱹᱜᱤᱫ᱾ ᱠᱟᱱᱴᱷᱟᱲ ᱫᱚᱞᱮ ᱛᱤᱭᱳᱜ ᱦᱚᱴᱚ ᱠᱟᱫᱟ ᱤᱧ ᱵᱟᱵᱟ ᱛᱟᱞᱮ, ᱟᱨ ᱥᱩᱨᱟᱹ ᱛᱟᱦᱮᱸ ᱠᱟᱱᱟ᱾ ᱥᱩᱨᱟᱹ ᱛᱟᱞᱮ ᱞᱮ ᱛᱤᱭᱳᱜ ᱠᱮᱫᱟ, ᱩᱞ ᱦᱚᱸᱞᱮ ᱛᱤᱭᱳᱜ ᱞᱟᱹᱜᱤᱫ ᱱᱤᱛᱚᱜ᱾ ᱛᱮ ᱱᱤᱭᱟᱹ ᱵᱚᱪᱷᱚᱨ ᱫᱚ ᱩᱞ ᱜᱮ ᱵᱟᱹᱞᱤᱧ ᱡᱚᱢ ᱠᱟᱫᱟ, ᱵᱟᱵᱟ ᱦᱚᱸ ᱵᱟᱹᱧ ᱮᱢ ᱠᱟᱭᱫᱮᱭᱟ ᱩᱞ, ᱤᱧ ᱦᱚᱸ ᱵᱟᱝ᱾ ᱵᱟᱝ, ᱢᱤᱫ ᱫᱤᱱᱤᱧ ᱡᱚᱢ ᱞᱮᱫᱟ ᱦᱚᱪᱪᱷᱮ ᱢᱤᱫ ᱠᱮᱪᱟ, ᱱᱩᱭ ᱦᱚᱸ ᱥᱟᱢᱟᱱᱱᱚ, ᱢᱟᱱᱮ ᱚᱱᱠᱟ ᱫᱚ ᱥᱮᱨᱚᱠᱚᱢ ᱟᱹᱣᱨᱤ ᱞᱤᱧ ᱡᱚᱢᱟ ᱡᱮ ᱜᱚᱴᱟ ᱢᱤᱫᱴᱮᱱ, ᱚᱱᱠᱟ ᱦᱚᱸ ᱟᱹᱣᱨᱤ ᱞᱤᱧ ᱡᱚᱢᱟ᱾ ᱛᱮᱦᱮᱧ ᱞᱮ ᱛᱤᱭᱳᱜ ᱞᱟᱹᱜᱤᱫ, ᱦᱟᱯᱮ ᱛᱤᱱᱟᱹᱜ ᱜᱟᱱ ᱵᱤᱞᱤ ᱠᱟᱱᱟ, ᱛᱟᱨ ᱢᱚᱛᱚ ᱩᱞ ᱡᱚᱢ ᱦᱩᱭᱩᱜᱼᱟ᱾ ᱟᱨ ᱠᱟᱱᱴᱷᱟᱲ ᱫᱚ ᱦᱟᱯᱮ ᱛᱤᱥ ᱵᱤᱞᱤᱜ ᱠᱟᱱᱟ᱾ ᱠᱟᱱᱴᱷᱟᱲ ᱫᱚ ᱮᱠᱫᱚᱢ ᱱᱤᱭᱟᱹ ᱵᱚᱪᱷᱚᱨ ᱫᱚ ᱡᱚᱢ ᱜᱮ ᱵᱟᱝ᱾ ᱚᱱᱟ ᱠᱟᱱᱴᱷᱟᱲ ᱵᱮᱞᱮ ᱞᱮᱱᱠᱷᱟᱱ ᱡᱚᱢ ᱦᱩᱭᱩᱜᱼᱟ᱾ ᱟᱨ ᱮᱢᱚᱱ ᱠᱟᱱᱴᱷᱟᱲ ᱠᱟᱱᱟ, ᱚᱱᱟ ᱠᱟᱱᱴᱷᱟᱲ ᱫᱚ ᱛᱤᱥ ᱪᱚ ᱵᱮᱞᱮᱜᱼᱟ, ᱟᱥᱟᱲ ᱵᱚᱸᱜᱟ ᱯᱟᱨᱚᱢᱚᱜ ᱨᱮᱦᱚᱸ ᱵᱟᱝ ᱵᱮᱞᱮᱜᱼᱟ, ᱥᱟᱱ ᱵᱚᱸᱜᱟ ᱮᱠᱟᱞ᱾ ᱚᱱᱟᱛᱮ ᱛᱟᱞᱮ ᱦᱚᱸ ᱵᱮᱞᱮᱜᱼᱟ ᱮᱠᱫᱚᱢ ᱵᱷᱟᱫᱚᱨ ᱵᱚᱸᱜᱟ᱾ ᱛᱟᱞᱮ ᱵᱮᱞᱮ ᱥᱟᱶ ᱠᱟᱱᱴᱷᱟᱲ ᱵᱮᱞᱮ᱾ ᱚᱱᱟ ᱠᱚᱨᱮ ᱰᱟᱹᱝᱨᱤ ᱢᱮᱨᱚᱢ ᱠᱚ ᱪᱟᱹᱲᱭᱟᱹᱣᱮᱫ ᱠᱚᱣᱟ, ᱟᱹᱰᱤ ᱪᱮᱦᱨᱟ ᱱᱚᱰᱮ ᱵᱩᱡᱷᱟᱹᱜ ᱠᱟᱱᱟ᱾ ᱟᱢᱲᱟ ᱵᱩᱴᱟᱹ ᱞᱟᱛᱟᱨ ᱨᱮ ᱱᱚᱰᱮ ᱟᱹᱰᱤ ᱩᱥᱛᱟᱹᱨ ᱫᱟᱨᱮ ᱢᱮᱱᱟᱜᱼᱟ᱾ ᱟᱹᱰᱤ ᱪᱷᱟᱴ ᱠᱟᱨᱮᱱᱴ ᱵᱟᱝ ᱛᱟᱦᱮᱸ ᱞᱮᱱᱠᱷᱟᱱ ᱱᱚᱛᱮ ᱨᱮᱞᱮ ᱫᱩᱲᱩᱵ ᱠᱚᱜᱼᱟ ᱡᱚᱛᱚ ᱦᱚᱲ᱾ ᱪᱤᱴᱤᱝ ᱪᱤᱴᱤᱝ ᱡᱚᱢ, ᱡᱚᱢ ᱩᱞ᱾ ᱩᱨᱤ, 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 ᱩᱨᱤ᱾ ᱛᱤᱱ ᱢᱟᱨᱟᱝ ᱜᱮᱨ ᱠᱟᱫᱟᱭ᱾ ᱟᱹᱞᱤᱧ ᱫᱚ ᱦᱚᱪᱪᱷᱮ ᱱᱚᱣᱟ ᱵᱟᱠᱷᱳᱞ ᱫᱩᱣᱟᱹᱨ ᱴᱷᱮᱱ ᱞᱤᱧ ᱫᱩᱲᱩᱵ ᱟᱠᱟᱱᱟ᱾ ᱦᱚᱪᱪᱷᱮ ᱜᱤᱫᱽᱨᱟᱹ ᱥᱠᱩᱞ ᱴᱤᱯᱤᱱ ᱟᱠᱟᱱ ᱛᱟᱠᱚᱣᱟ, ᱫᱤᱭᱮ ᱫᱚᱢᱮ ᱠᱚ ᱨᱚᱲ ᱠᱟᱱᱟ, ᱠᱷᱮᱞ ᱠᱟᱱᱟ ᱠᱚ ᱟᱨ ᱨᱚᱲ ᱟᱸᱡᱚᱢ ᱦᱤᱡᱩᱜ ᱠᱟᱱ ᱛᱟᱠᱚᱣᱟ᱾ ᱱᱤᱭᱟᱹ ᱫᱚ ᱮᱠᱫᱚᱢ ᱫᱟᱨᱮ ᱵᱮᱞᱮ ᱩᱞ ᱠᱟᱱᱟ᱾ ᱮᱠᱷᱚᱱ ᱚᱱᱟ ᱫᱟᱨᱮ ᱨᱮ ᱫᱚᱢᱮ ᱩᱞ ᱢᱮᱱᱟᱜ ᱜᱮᱭᱟ᱾ ᱪᱤᱠᱟᱹ ᱪᱚ ᱵᱟᱝ ᱪᱟᱵᱟᱜ ᱠᱟᱱᱟ, ᱫᱚᱢᱮ ᱢᱮᱱᱟᱜ ᱜᱮᱭᱟ᱾ ᱱᱮᱜᱼᱮ ᱵᱮᱞᱮ ᱟᱨᱟᱢᱵᱚ ᱠᱟᱫᱟᱭ ᱟᱨᱠᱤ᱾ ᱮᱠᱷᱚᱱ ᱟᱹᱰᱤ ᱫᱤᱱ ᱫᱷᱟᱹᱵᱤᱡ ᱪᱟᱞᱟᱜᱼᱟ᱾ ᱵᱟᱵᱟ ᱮᱢᱚᱱᱮ ᱠᱚᱭᱚᱜ ᱮᱫᱟ, ᱢᱚᱱᱮ ᱦᱩᱭᱩᱜ ᱠᱟᱱᱟ ᱛᱤᱱᱟᱹᱜ ᱪᱚᱭ ᱡᱚᱢ ᱫᱟᱲᱮᱭᱟᱜᱼᱟ, ᱠᱤᱱᱛᱩ ᱩᱱᱟᱹᱜ ᱡᱚᱢ ᱨᱮᱱᱟᱜ ᱥᱚᱢᱚᱭ ᱜᱮ ᱟᱹᱣᱨᱤᱭᱟ ᱛᱟᱭᱟ᱾ ᱢᱟᱱᱮ ᱡᱚᱢ ᱫᱚᱭ ᱡᱚᱢ ᱮᱫᱟ ᱦᱟᱞᱠᱟ ᱯᱷᱟᱞᱠᱟ, ᱡᱮ ᱟᱹᱰᱤ ᱩᱥᱛᱟᱹᱨ ᱠᱟᱛᱮ ᱛᱟ ᱦᱚᱸ ᱵᱟᱝ᱾ ᱮᱴᱟᱜ ᱠᱤᱪᱷᱩ ᱫᱚ ᱟᱹᱣᱨᱤᱧ ᱮᱢᱟᱭᱟ, ᱳᱭ ᱫᱟᱠᱟ ᱴᱩᱠᱴᱟᱠ ᱚᱱᱟ ᱠᱚᱜᱮᱧ ᱡᱚᱢ ᱦᱚᱪᱚᱭᱮ ᱠᱟᱱᱟ᱾